ᱠᱟᱨᱟᱢ ᱵᱤᱱᱛᱤ 28 ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱠᱟᱨᱢᱩ ᱫᱷᱟᱨᱢᱩᱣᱟᱜ ᱚᱱᱟ ᱥᱮᱨᱮᱧ ᱨᱟᱹᱲ ᱜᱟᱹᱦᱤᱨ ᱵᱤᱨ ᱵᱷᱤᱛᱨᱤ ᱨᱮ ᱨᱟᱣᱟᱣᱮᱱ ᱠᱷᱟᱱ ᱚᱠᱟ ᱞᱮᱠᱟ ᱪᱚᱝ ᱟᱴᱠᱟᱨ ᱜᱚᱫ ᱮᱱᱟ᱾ ᱟᱹᱠᱤᱱᱟᱜ ᱚᱱᱟ ᱥᱮᱨᱮᱧ ᱨᱟᱦᱟ ᱟᱸᱡᱚᱢ ᱛᱮ ᱜᱚᱴᱟ ᱵᱤᱨ ᱜᱟᱡᱟᱲ ᱨᱮ ᱢᱮᱱᱟᱜ ᱠᱚ ᱡᱤᱵᱽ ᱡᱤᱭᱟᱹᱞᱤ, ᱪᱮᱬᱮ ᱪᱤᱯᱨᱩᱫ ᱮᱢᱟᱱ ᱠᱚ ᱡᱷᱚᱛᱚ ᱠᱚ ᱦᱮᱡ ᱡᱟᱣᱨᱟᱭᱮᱱᱟ᱾ ᱩᱱᱠᱩ ᱠᱚᱦᱚᱸ ᱟᱹᱠᱤᱱᱟᱜ ᱚᱱᱟ ᱥᱮᱨᱮᱧ ᱨᱟᱦᱟ ᱟᱸᱡᱚᱢ ᱛᱮ ᱟᱹᱰᱤ ᱠᱚ ᱨᱟᱹᱥᱠᱟᱹᱭᱮᱱᱟ᱾ ᱟᱹᱠᱤᱱᱟᱜ ᱢᱚᱪᱟ ᱠᱷᱚᱱ ᱠᱟᱨᱟᱢ ᱜᱚᱸᱥᱟᱭᱟᱜ ᱠᱟᱛᱷᱟ ᱠᱚ ᱟᱸᱡᱚᱢ ᱠᱮᱫ ᱠᱷᱟᱱ ᱩᱱᱠᱩ ᱠᱚᱦᱚᱸ ᱟᱠᱚᱣᱟᱜ ᱨᱮᱸᱜᱮᱡ ᱨᱟᱵᱟᱝ ᱵᱟᱠᱷᱨᱟ ᱛᱮ ᱟᱹᱰᱤ ᱞᱮᱠᱟᱱᱟᱜ ᱠᱟᱛᱷᱟ ᱠᱚ ᱠᱟᱨᱟᱢ ᱜᱚᱸᱥᱟᱭ ᱴᱷᱮᱱ ᱞᱟᱹᱭ ᱵᱷᱤᱲᱟᱹᱣᱟᱭ ᱞᱟᱹᱜᱤᱫ ᱛᱮᱠᱚ ᱵᱷᱮᱡᱟᱣᱟᱫ ᱠᱤᱱᱟᱹ᱾ ᱟᱨ ᱩᱱᱠᱩ ᱠᱚᱜᱮ ᱚᱱᱟ ᱜᱟᱹᱦᱤᱨ ᱜᱟᱡᱟᱲ ᱵᱤᱨ ᱵᱷᱤᱛᱨᱤ ᱠᱷᱚᱱ ᱩᱰᱩᱠᱚᱜ ᱨᱮᱱᱟᱜ ᱦᱚᱨ ᱠᱚᱦᱚᱸ ᱩᱱᱠᱤᱱ ᱫᱚᱠᱚ ᱩᱫᱩᱜ ᱟᱫ ᱠᱤᱱᱟᱹ᱾ ᱟᱫᱚ ᱵᱤᱨ ᱠᱷᱚᱱ ᱠᱤᱱ ᱩᱰᱩᱠᱚᱜ ᱠᱟᱱ ᱚᱠᱛᱚ ᱢᱤᱫᱴᱟᱝ ᱦᱟᱲᱟᱢ ᱠᱩᱞ ᱠᱤᱱ ᱧᱟᱢ ᱠᱮᱫᱮᱭᱟ᱾ ᱠᱩᱞ ᱠᱤᱱ ᱧᱮᱞ ᱜᱚᱫ ᱠᱮᱫᱮ ᱠᱷᱟᱱ ᱩᱱᱠᱤᱱ ᱢᱟ ᱟᱹᱰᱤ ᱛᱮᱫ ᱜᱮᱠᱤᱱ ᱵᱚᱛᱚᱨᱮᱱᱟ᱾ ᱢᱮᱱᱠᱷᱟᱱ ᱠᱩᱞ ᱫᱚ ᱱᱟᱯᱟᱭ ᱚᱠᱚᱡ ᱛᱮ ᱦᱮᱡ ᱥᱮᱴᱮᱨ ᱠᱟᱛᱮ ᱩᱱᱠᱤᱱᱮ ᱢᱮᱛᱟ ᱠᱤᱱ ᱠᱟᱱᱟ, "ᱟᱞᱚᱵᱮᱱ ᱵᱚᱛᱚᱨᱚᱜᱼᱟ, ᱤᱧ ᱫᱚ ᱟᱵᱮᱱ ᱫᱚ ᱵᱟᱹᱧ ᱡᱚᱢ ᱵᱮᱱᱟ᱾ ᱟᱵᱮᱱ ᱫᱚ ᱠᱟᱨᱟᱢ ᱜᱚᱸᱥᱟᱭ ᱴᱷᱮᱱ ᱵᱮᱱ ᱪᱟᱞᱟᱜ ᱠᱟᱱ ᱨᱮᱱᱟᱜ ᱠᱟᱛᱷᱟ ᱟᱸᱡᱚᱢ ᱠᱮᱫ ᱛᱟᱵᱮᱱ ᱛᱮ ᱤᱧ ᱦᱚᱸ ᱫᱷᱟᱣᱟ ᱫᱷᱟᱣᱤᱧ ᱥᱮᱴᱮᱨᱮᱱᱟ᱾ ᱟᱥᱚᱠᱟᱭᱛᱮ ᱤᱧᱟᱹᱜ ᱫᱩᱠ ᱨᱮᱱᱟᱜ ᱠᱟᱛᱷᱟ ᱦᱚᱸ ᱠᱟᱨᱟᱢ ᱜᱚᱸᱥᱟᱭ ᱵᱮᱱ ᱞᱟᱹᱭ ᱵᱷᱤᱲᱟᱹᱣᱟᱭᱟ᱾ ᱤᱧ ᱢᱟ ᱟᱹᱰᱤ ᱛᱮᱫ ᱜᱤᱧ ᱦᱟᱲᱟᱢ ᱜᱚᱫ ᱟᱠᱟᱱᱟ, ᱰᱟᱴᱟ ᱠᱚᱦᱚᱸ ᱧᱩᱨ ᱪᱟᱵᱟ ᱟᱠᱟᱱ ᱛᱤᱧᱟᱹ, ᱫᱟᱹᱲ ᱦᱚᱸ ᱚᱱᱠᱟ ᱫᱚ ᱵᱟᱹᱧ ᱫᱟᱹᱲ ᱫᱟᱲᱮᱭᱟᱜ ᱠᱟᱱᱟ᱾ ᱚᱱᱟᱛᱮ ᱥᱮᱸᱫᱽᱨᱟ ᱠᱟᱛᱮ ᱞᱟᱡ ᱯᱟᱱᱛᱷᱟ ᱦᱚᱸ ᱟᱫᱚ ᱵᱟᱝ ᱚᱲᱵᱚᱝᱟᱹᱧ ᱠᱟᱱᱟ᱾ ᱩᱯᱟᱹᱥ ᱟᱨ ᱩᱯᱟᱹᱥ ᱠᱟᱛᱮᱫ ᱜᱮ ᱫᱤᱱᱟᱹᱢ ᱛᱟᱦᱮᱱ ᱦᱩᱭᱩᱜ ᱠᱟᱱ ᱛᱤᱧᱟᱹ᱾ ᱫᱟᱲᱮ ᱠᱚ ᱧᱩᱨ ᱪᱟᱵᱟ ᱟᱠᱟᱱ ᱛᱤᱧ ᱠᱷᱟᱹᱛᱤᱨ ᱥᱟᱱᱟᱢ ᱠᱚᱜᱮ ᱤᱧ ᱠᱚ ᱯᱚᱥᱲᱟᱣᱤᱧ ᱠᱟᱱᱟ᱾ ᱫᱟᱭᱟ ᱠᱟᱛᱮᱫ ᱤᱧᱟᱹᱜ ᱱᱚᱣᱟ ᱨᱚᱫᱷᱚᱱᱚᱜ ᱠᱟᱹᱱᱟᱹᱧ ᱨᱮᱱᱟᱝ ᱠᱟᱛᱷᱟ ᱠᱟᱨᱟᱢ ᱜᱚᱸᱥᱟᱭ ᱵᱮᱱ ᱞᱟᱹᱭ ᱵᱷᱤᱲᱟᱹᱣᱟᱭᱟ᱾" ᱩᱱᱤᱭᱟᱜ ᱠᱟᱛᱷᱟ ᱟᱸᱡᱚᱢ ᱵᱟᱲᱟ ᱠᱟᱛᱮᱫ ᱩᱱᱠᱤᱱ ᱠᱟᱹᱨᱢᱩ ᱫᱷᱟᱹᱨᱢᱩ ᱛᱟᱹᱠᱤᱱ ᱫᱚ ᱚᱸᱰᱮ ᱠᱷᱚᱱ ᱟᱫᱚ ᱛᱟᱲᱟᱢ ᱠᱤᱱ ᱮᱦᱚᱵ ᱠᱮᱫᱟ᱾ ᱫᱟᱜ ᱛᱮᱛᱟᱝ, ᱫᱟᱠᱟ ᱨᱮᱸᱜᱮᱡ, ᱩᱱᱨᱮ ᱩᱱᱠᱤᱱ ᱫᱚ ᱛᱟᱲᱟᱢ ᱛᱚ ᱛᱟᱲᱟᱢ, ᱟᱫᱚ ᱟᱹᱰᱤ ᱡᱳᱨ ᱠᱤᱱ ᱛᱟᱲᱟᱢ ᱠᱮᱫᱟ᱾ ᱠᱟᱹᱨᱢᱩ ᱫᱷᱟᱹᱨᱢᱩ ᱛᱟᱹᱠᱤᱱ ᱛᱟᱲᱟᱢ ᱟᱠᱟᱫ ᱠᱤᱱ ᱦᱚᱨ ᱨᱮ ᱧᱮᱞᱮᱫ ᱫᱚᱠᱤᱱ ᱢᱤᱫᱴᱟᱝ ᱦᱚᱲ ᱢᱟ ᱟᱭᱟᱜ ᱵᱚᱦᱚᱜ ᱨᱮ ᱢᱟᱨᱟᱝ ᱫᱟᱢᱯᱟ ᱡᱟᱹᱱᱩᱢ ᱨᱟᱯᱨᱟᱯᱟ ᱚᱢᱚᱱ ᱟᱠᱟᱣᱟᱫᱮᱭᱟ᱾ ᱩᱱᱠᱤᱱ ᱢᱟ ᱩᱱᱤ ᱦᱚᱲᱟᱜ ᱚᱱᱠᱟᱱ ᱫᱚᱥᱟ ᱧᱮᱞ ᱠᱟᱛᱮᱫ ᱟᱹᱰᱤ ᱛᱮᱫ ᱜᱮᱠᱤᱱ ᱦᱟᱦᱟᱲᱟᱜ ᱩᱛᱟᱹᱨ ᱮᱱᱟ᱾ ᱠᱩᱞᱤ ᱠᱟᱛᱮᱫ ᱵᱟᱰᱟᱭ ᱧᱟᱢ ᱠᱮᱫᱟ ᱠᱤᱱ, ᱩᱱᱤ ᱦᱚᱲ ᱫᱚ ᱢᱤᱫ ᱚᱠᱛᱚ ᱢᱤᱫᱴᱟᱝ ᱟᱹᱰᱤ ᱢᱟᱨᱟᱝ ᱚᱡᱷᱟᱭ ᱛᱟᱦᱮᱸ ᱠᱟᱱᱟ᱾ ᱩᱱᱤ ᱫᱚ ᱢᱟᱹᱱᱢᱤ ᱥᱮ ᱡᱤᱭᱟᱹᱞᱤ ᱠᱚ ᱵᱟᱠᱷᱨᱟ ᱛᱮ ᱟᱹᱰᱤ ᱞᱮᱠᱟᱱᱟᱜ ᱨᱩᱣᱟᱹ ᱦᱟᱹᱥᱩ ᱥᱮ ᱟᱡᱟᱨ ᱠᱚ ᱨᱮᱱᱟᱜ ᱩᱱᱠᱩ ᱫᱳᱜ ᱫᱟᱨᱟᱢ ᱠᱚ ᱞᱟᱹᱜᱤᱫ ᱛᱮ ᱟᱹᱰᱤ ᱞᱮᱠᱟᱱᱟᱜ ᱨᱟᱱ ᱢᱩᱨᱜᱟᱹᱱ ᱠᱚ ᱨᱮᱱᱟᱜ ᱠᱟᱛᱷᱟᱭ ᱵᱟᱲᱟᱭ ᱛᱟᱦᱮᱸᱫ᱾ ᱢᱮᱱᱠᱷᱟᱱ ᱟᱡ ᱫᱚ ᱟᱹᱰᱤ ᱛᱮᱫ ᱮ ᱵᱟᱰᱟᱭᱟ, ᱤᱱᱟᱹ ᱨᱮᱱᱟᱜ ᱫᱮᱢᱟᱜᱽ ᱛᱮ ᱜᱚᱴᱟᱭ ᱩᱫᱩᱜ ᱟᱹᱪᱩᱨᱮᱫ ᱛᱟᱦᱮᱸᱫ ᱢᱟᱹᱱᱢᱤ ᱠᱚ ᱥᱟᱢᱟᱝ ᱨᱮ᱾ ᱢᱟᱹᱱᱢᱤ ᱥᱮ ᱡᱤᱭᱟᱹᱞᱤ ᱠᱚ ᱨᱚᱫᱷᱚᱱ ᱠᱷᱚᱱ ᱫᱳᱜ ᱫᱟᱨᱟᱢ ᱠᱚ ᱞᱟᱹᱜᱤᱫ ᱛᱮᱫᱚ ᱪᱮᱫ ᱦᱚᱸ ᱜᱮ ᱵᱟᱝ ᱮ ᱪᱤᱠᱟᱹᱭᱮᱫ ᱛᱟᱦᱮᱸᱫ᱾ ᱟᱡ ᱡᱟᱦᱟᱸ ᱠᱚᱭ ᱪᱮᱫ ᱞᱮᱫᱟ, ᱚᱱᱟ ᱠᱚᱫᱚ ᱦᱚᱲ ᱵᱷᱩᱞᱟᱹᱣ ᱵᱮᱜᱚᱨ ᱵᱷᱟᱹᱞᱟᱹᱭ ᱠᱟᱹᱢᱤ ᱨᱮᱫᱚ ᱮᱠᱟᱞ ᱜᱮ ᱵᱟᱝ ᱮ ᱞᱟᱜᱟᱣ ᱟᱠᱟᱫᱟ᱾ ᱚᱱᱟᱛᱮ ᱠᱟᱨᱟᱢ ᱜᱚᱸᱥᱟᱭ ᱩᱱᱤ ᱪᱮᱛᱟᱱ ᱮᱫᱽᱨᱮ ᱟᱠᱟᱱᱟᱭ ᱟᱨ ᱚᱱᱟ ᱠᱷᱟᱹᱛᱤᱨ ᱚᱱᱠᱟᱱ ᱫᱩᱠ ᱫᱟᱸᱫᱷᱤ ᱩᱱᱤ ᱫᱚᱭ ᱜᱤᱰᱤ ᱟᱠᱟᱣᱟᱫᱮᱭᱟ᱾ ᱚᱱᱠᱟᱭ ᱦᱟᱨᱠᱮᱛᱚᱜ ᱠᱟᱱ ᱧᱮᱞ ᱠᱟᱛᱮᱫ ᱩᱱᱠᱤᱱ ᱠᱟᱹᱨᱢᱩ ᱫᱷᱟᱹᱨᱢᱩ ᱛᱟᱹᱠᱤᱱ ᱦᱚᱸ ᱟᱹᱰᱤ ᱜᱮ ᱫᱩᱠ ᱠᱤᱱ ᱟᱴᱠᱟᱨ ᱠᱮᱫᱟ᱾ ᱩᱱᱤ ᱴᱷᱮᱱ ᱚᱱᱠᱟᱱ ᱠᱟᱛᱷᱟ ᱟᱸᱡᱚᱢ ᱠᱟᱛᱮᱫ ᱟᱹᱠᱤᱱ ᱦᱚᱸ ᱠᱟᱨᱟᱢ ᱜᱚᱸᱥᱟᱭ ᱜᱮ ᱯᱤᱪᱷᱟᱹ ᱠᱤᱱ ᱩᱰᱩᱠ ᱟᱠᱟᱱ ᱨᱮᱱᱟᱜ ᱠᱟᱛᱷᱟ ᱩᱱᱤ ᱠᱤᱱ ᱢᱮᱛᱟᱫᱮᱭᱟ᱾ ᱩᱱᱠᱤᱱᱟᱜ ᱚᱱᱟ ᱠᱟᱛᱷᱟ ᱟᱸᱡᱚᱢ ᱠᱟᱛᱮᱫ ᱩᱱᱤ ᱦᱚᱲ ᱦᱚᱸ ᱟᱫᱚ ᱦᱟᱨᱮ ᱯᱷᱟᱨᱮᱭ ᱞᱟᱹᱭ ᱥᱚᱫᱚᱨ ᱠᱮᱫᱟ, "ᱠᱟᱨᱟᱢ ᱜᱚᱸᱥᱟᱭ ᱵᱮᱱ ᱧᱟᱢ ᱞᱮᱠᱷᱟᱱ ᱟᱥᱚᱠᱟᱭᱛᱮ ᱤᱧᱟᱹᱜ ᱱᱚᱣᱟ ᱨᱚᱫᱷᱚᱱᱚᱜ ᱠᱟᱹᱱᱟᱹᱧ ᱨᱮᱱᱟᱜ ᱠᱟᱛᱷᱟ ᱦᱚᱸ ᱩᱱᱤ ᱵᱮᱱ ᱞᱟᱹᱭ ᱵᱷᱤᱲᱟᱹᱣᱟᱭᱟ᱾ ᱟᱨ ᱪᱤᱠᱟᱹᱛᱮ ᱱᱚᱣᱟ ᱠᱷᱚᱱᱤᱧ ᱯᱷᱟᱹᱨᱭᱟᱹᱜᱼᱟ, ᱚᱱᱟ ᱦᱚᱸᱵᱮᱱ ᱠᱩᱞᱤ ᱛᱚᱨᱟᱭᱮᱭᱟ᱾ ᱟᱫᱚ ᱠᱷᱟᱱ ᱩᱱᱠᱤᱱ ᱫᱚ ᱟᱨᱦᱚᱸ ᱠᱟᱨᱟᱢ ᱜᱚᱸᱥᱟᱭ ᱯᱟᱸᱡᱟᱭᱮ ᱠᱷᱟᱹᱛᱤᱨ ᱛᱟᱲᱟᱢ ᱰᱟᱦᱟᱨ ᱠᱤᱱ ᱟᱛᱨᱮ ᱠᱮᱫᱟ᱾ ᱛᱟᱲᱟᱢ ᱛᱚ ᱛᱟᱲᱟᱢ, ᱟᱨᱦᱚᱸ ᱟᱹᱰᱤ ᱡᱳᱨ ᱠᱤᱱ ᱛᱟᱲᱟᱢ ᱠᱮᱫᱟ᱾ ᱮᱱᱦᱚᱸ ᱦᱚᱨ ᱫᱚ ᱵᱟᱝ ᱜᱮᱠᱤᱱ ᱠᱷᱟᱴᱚ ᱫᱟᱲᱮᱭᱟᱜ ᱠᱟᱱᱟ᱾ ᱢᱮᱱᱠᱷᱟᱱ ᱢᱚᱱᱮ ᱫᱚᱠᱤᱱ ᱜᱚᱴᱟ ᱩᱨᱤᱡ ᱟᱠᱟᱫ ᱛᱟᱹᱠᱤᱱᱟ, ᱟᱹᱠᱤᱱ ᱫᱚ ᱠᱟᱨᱟᱢ ᱜᱚᱸᱥᱟᱭ ᱵᱟᱝ ᱧᱟᱢ ᱠᱟᱛᱮᱫ ᱚᱲᱟᱜ ᱵᱟᱝ ᱜᱮᱠᱤᱱ ᱨᱩᱣᱟᱹᱲᱟ᱾ ᱥᱟᱱᱟᱢ ᱦᱤᱲᱤᱧ ᱠᱟᱛᱮᱫ ᱩᱱᱨᱮ ᱩᱱᱠᱤᱱᱟᱜ ᱢᱚᱱᱮ ᱡᱤᱣᱤ ᱫᱚ ᱠᱟᱨᱟᱢ ᱜᱚᱸᱥᱟᱭ ᱨᱮᱜᱮ ᱥᱚᱜᱮ ᱢᱮᱱᱟᱜ ᱛᱟᱹᱠᱤᱱᱟ᱾